ᱱᱚᱣᱟ ᱫᱚ ᱢᱤᱫᱴᱮᱡ ᱡᱤᱭᱚᱱ ᱨᱮᱱᱟᱜ ᱰᱚᱸᱜᱟ ᱠᱟᱱᱟ᱾ ᱱᱚᱣᱟ ᱫᱚ ᱢᱤᱫᱴᱮᱡ ᱡᱤᱭᱚᱱ ᱨᱮᱱᱟᱜ ᱰᱚᱸᱜᱟ ᱠᱟᱱᱟ᱾ ᱡᱩᱫᱤ ᱠᱷᱩᱥᱤᱢ ᱦᱚᱦᱚᱣᱟᱭᱟ, ᱛᱚ ᱫᱩᱠᱮ ᱦᱤᱡᱩᱜᱼᱟ᱾ ᱡᱩᱫᱤ ᱠᱷᱩᱥᱤᱢ ᱦᱚᱦᱚᱣᱟᱭᱟ, ᱛᱚ ᱫᱩᱠᱮ ᱦᱤᱡᱩᱜᱼᱟ᱾ ᱟᱨ ᱫᱩᱠ ᱫᱚ ᱵᱟᱨ ᱵᱟᱨᱮ ᱦᱤᱡᱩᱜᱼᱟ᱾ ᱢᱮᱱᱠᱷᱟᱱ ᱱᱚᱝᱠᱟᱱ ᱦᱚᱲ ᱟᱹᱰᱤ ᱠᱚᱢ ᱠᱚ ᱧᱟᱢᱚᱜᱼᱟ, ᱡᱟᱦᱟᱸ ᱫᱩᱠᱮ ᱦᱟᱹᱴᱤᱧᱟ, ᱡᱟᱦᱟᱸᱭ ᱫᱩᱠᱮ ᱦᱟᱹᱴᱤᱧᱟ᱾ ᱩᱱᱤ ᱞᱟᱹᱭᱟᱭ ᱯᱮ, ᱤᱧ ᱩᱱᱤ ᱵᱮᱜᱚᱨ ᱵᱟᱹᱧ ᱛᱟᱦᱮᱸ ᱫᱟᱲᱮᱭᱟᱜᱼᱟ᱾ ᱩᱱᱤ ᱞᱟᱹᱭᱟᱭ ᱯᱮ, ᱤᱧ ᱩᱱᱤ ᱵᱮᱜᱚᱨ ᱵᱟᱹᱧ ᱛᱟᱦᱮᱸ ᱫᱟᱲᱮᱭᱟᱜᱼᱟ᱾ ᱤᱧᱟᱹᱜ ᱢᱚᱱᱮ ᱨᱮ ᱩᱱᱤ ᱞᱟᱹᱜᱤᱫ ᱟᱹᱰᱤ ᱟᱭᱢᱟ ᱠᱟᱛᱷᱟ ᱦᱮᱱᱟᱜᱼᱟ᱾ ᱤᱧᱟᱹᱜ ᱢᱚᱱᱮ ᱨᱮ ᱩᱱᱤ ᱞᱟᱹᱜᱤᱫ ᱟᱹᱰᱤ ᱟᱭᱢᱟ ᱠᱟᱛᱷᱟ ᱦᱮᱱᱟᱜᱼᱟ᱾ ᱢᱮᱱᱠᱷᱟᱱ ᱩᱱᱤ ᱥᱟᱢᱟᱝ ᱨᱮ ᱦᱮᱡ ᱞᱮᱱᱠᱷᱟᱱ ᱵᱟᱹᱧ ᱥᱚᱫᱚᱨ ᱫᱟᱲᱮᱭᱟᱭᱟ, ᱚᱦᱚᱧ ᱥᱚᱫᱚᱨ ᱫᱟᱲᱮᱭᱟᱭᱟ, ᱚᱦᱚᱧ ᱥᱚᱫᱚᱨ ᱫᱟᱲᱮᱭᱟᱭᱟ᱾ ᱡᱩᱫᱤᱢ ᱧᱩᱨᱦᱩᱭᱮᱱᱟ, ᱮᱱᱠᱷᱟᱱ ᱪᱤᱠᱟᱹᱭᱮᱱᱟ? ᱡᱩᱫᱤ ᱟᱢᱮᱢ ᱧᱩᱨᱦᱩᱭᱮᱱᱟ, ᱮᱱᱠᱷᱟᱱ ᱪᱤᱠᱟᱹᱭᱮᱱᱟ? ᱛᱤ ᱟᱨ ᱡᱟᱸᱜᱟ ᱜᱮᱛᱚᱢ ᱵᱷᱩᱸᱰᱩᱨᱮᱱᱟ᱾ ᱡᱩᱫᱤ ᱟᱢᱮᱢ ᱧᱩᱨᱦᱩᱭᱮᱱᱟ, ᱮᱱᱠᱷᱟᱱ ᱪᱤᱠᱟᱹᱭᱮᱱᱟ? ᱛᱤ ᱟᱨ ᱡᱟᱸᱜᱟ ᱜᱮᱛᱚᱢ ᱵᱷᱩᱸᱰᱩᱨᱮᱱᱟ᱾ ᱡᱩᱫᱤ ᱱᱚᱣᱟ ᱡᱤᱭᱚᱱ ᱰᱚᱸᱜᱟ ᱨᱮ ᱵᱟᱢ ᱧᱩᱨᱦᱩ ᱟᱨ ᱵᱟᱢ ᱵᱤᱨᱤᱠᱚᱜᱼᱟ, ᱛᱚ ᱱᱚᱣᱟ ᱡᱤᱭᱚᱱ ᱨᱮᱱᱟᱜ ᱢᱚᱡᱟ ᱜᱮ ᱵᱟᱢ ᱦᱟᱛᱟᱣ ᱫᱟᱲᱮᱭᱟᱜᱼᱟ᱾ ᱱᱚᱣᱟ ᱡᱤᱭᱚᱱ ᱨᱮᱱᱟᱜ ᱢᱚᱡᱟ ᱜᱮ ᱵᱟᱢ ᱦᱟᱛᱟᱣ ᱫᱟᱲᱮᱭᱟᱜᱼᱟ, ᱜᱟᱛᱮ ᱠᱚ᱾ ᱱᱚᱣᱟ ᱠᱟᱛᱷᱟ ᱜᱮ ᱥᱟᱹᱨᱤ ᱠᱟᱱᱟ᱾ ᱚᱠᱚᱭ ᱢᱮᱱᱫᱟ ᱡᱮ ᱫᱩᱞᱟᱹᱲ ᱫᱚ ᱟᱹᱰᱤ ᱵᱟᱹᱲᱤᱡ ᱜᱮᱭᱟ? ᱚᱠᱚᱭ ᱢᱮᱱᱫᱟ ᱡᱮ ᱫᱩᱞᱟᱹᱲ ᱫᱚ ᱟᱹᱰᱤ ᱵᱟᱹᱲᱤᱡ ᱜᱮᱭᱟ? ᱡᱩᱫᱤ ᱫᱩᱞᱟᱹᱲ ᱟᱨ ᱫᱩᱞᱟᱹᱲᱤᱭᱟᱹ ᱵᱷᱟᱞᱮ ᱠᱤᱱ ᱡᱩᱴᱟᱹᱣ ᱮᱱᱟ ᱵᱟᱝ, ᱱᱚᱣᱟ ᱱᱟᱜᱟᱢ ᱨᱮᱱ ᱦᱚᱲ ᱠᱚ ᱫᱤᱥᱟᱹ ᱩᱛᱟᱹᱨᱟ, ᱱᱚᱣᱟ ᱱᱟᱜᱟᱢ ᱨᱮᱱ ᱦᱚᱲ ᱠᱚ ᱫᱤᱥᱟᱹ ᱩᱛᱟᱹᱨᱟ᱾ ᱥᱟᱹᱨᱤ ᱜᱮ ᱜᱟᱛᱮ ᱠᱚ, ᱱᱚᱣᱟ ᱱᱟᱜᱟᱢ ᱨᱮᱱ ᱦᱚᱲ ᱠᱚ ᱫᱤᱥᱟᱹ ᱩᱛᱟᱹᱨᱟ᱾ ᱥᱟᱺᱜᱤᱧ ᱨᱮᱢ ᱛᱟᱦᱮᱱ ᱪᱟᱦᱮ ᱥᱩᱨ ᱨᱮᱢ ᱛᱟᱦᱮᱱ, ᱥᱟᱺᱜᱤᱧ ᱨᱮᱢ ᱛᱟᱦᱮᱱ ᱪᱟᱦᱮ ᱥᱩᱨ ᱨᱮᱢ ᱛᱟᱦᱮᱱ, ᱜᱟᱛᱮ ᱫᱚ ᱵᱟᱠᱚ ᱦᱤᱲᱤᱧᱚᱜᱼᱟ᱾ ᱟᱨ ᱡᱩᱫᱤ ᱡᱟᱦᱟᱱᱟᱜ ᱠᱷᱩᱥᱤ ᱜᱷᱟᱹᱲᱤᱡ ᱥᱩᱨ ᱨᱮ ᱡᱩᱫᱤ ᱜᱟᱛᱮ ᱵᱟᱠᱚ ᱛᱟᱦᱮᱱᱟ, ᱛᱚ ᱠᱷᱩᱥᱤ ᱫᱚ ᱵᱟᱝ ᱜᱮ ᱵᱩᱡᱩᱜᱼᱟ, ᱠᱷᱩᱥᱤ ᱫᱚ ᱵᱟᱝ ᱜᱮ ᱵᱩᱡᱩᱜᱼᱟ᱾ ᱢᱮᱱ ᱞᱮᱠᱷᱟᱡ ᱫᱚ ᱵᱟᱝ ᱦᱩᱭᱩᱜ ᱛᱟᱦᱮᱱᱟ, ᱠᱟᱹᱢᱤ ᱦᱩᱭᱩᱜ ᱛᱟᱦᱮᱱᱟ᱾ ᱢᱮᱱ ᱞᱮᱠᱷᱟᱡ ᱫᱚ ᱵᱟᱝ ᱦᱩᱭᱩᱜ ᱛᱟᱦᱮᱱᱟ, ᱠᱟᱹᱢᱤ ᱦᱩᱭᱩᱜ ᱛᱟᱦᱮᱱᱟ᱾ ᱟᱨ ᱦᱚᱦᱚ ᱠᱟᱛᱮ ᱠᱚᱥᱴᱚ ᱥᱮ ᱞᱟᱹᱲᱦᱟᱹᱭ ᱦᱩᱭᱩᱜ ᱛᱟᱦᱮᱱᱟ᱾ ᱟᱨ ᱤᱱᱟᱹᱜ ᱟᱥᱟᱱ ᱫᱚ ᱵᱟᱝ ᱠᱟᱱᱟ᱾ ᱟᱨ ᱩᱱᱟᱹᱜ ᱚᱥᱟᱱ ᱫᱚ ᱵᱟᱝ ᱠᱟᱱᱟ ᱡᱮ ᱠᱩᱠᱢᱩ ᱧᱮᱞ ᱠᱟᱛᱮ ᱚᱱᱟ ᱥᱟᱹᱨᱤᱜᱼᱟ᱾ ᱡᱚᱠᱷᱚᱱ ᱛᱚᱠᱷᱚᱱ ᱫᱚ ᱟᱯᱱᱟᱨ ᱥᱟᱶ ᱦᱚᱸ ᱞᱟᱹᱲᱦᱟᱹᱭ ᱦᱩᱭᱩᱜ ᱛᱟᱦᱮᱱᱟ ᱟᱨ ᱯᱩᱨᱟᱹ ᱱᱟᱜᱟᱢ ᱥᱟᱞᱟᱜ ᱦᱚᱸ ᱞᱟᱹᱲᱦᱟᱹᱭ ᱦᱩᱭᱩᱜ ᱛᱟᱦᱮᱱᱟ᱾ ᱵᱩᱡᱽ, ᱱᱚᱣᱟ ᱜᱮ ᱥᱟᱹᱨᱤ ᱠᱟᱛᱷᱟ ᱠᱟᱱᱟ᱾ ᱜᱟᱛᱮ ᱠᱚ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱜᱟᱛᱮ ᱠᱚ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱢ ᱡᱟᱦᱟᱱᱟᱜ ᱠᱟᱹᱢᱤ ᱜᱮ ᱵᱟᱢ ᱫᱟᱲᱮᱭᱟᱜᱼᱟ ᱵᱟᱝ, ᱟᱹᱰᱤ ᱦᱚᱲ ᱠᱚ ᱞᱟᱸᱫᱟ ᱟᱢᱟ᱾ ᱜᱟᱛᱮ ᱠᱚ, ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱡᱟᱦᱟᱱᱟᱜ ᱠᱟᱹᱢᱤ ᱟᱢ ᱡᱩᱫᱤ ᱵᱟᱢ ᱫᱟᱲᱮᱭᱟᱜᱼᱟ, ᱟᱹᱰᱤ ᱦᱚᱲ ᱠᱚ ᱞᱟᱸᱫᱟ ᱟᱢᱟ᱾ ᱡᱮ ᱦᱤᱞᱳᱜ ᱜᱮ ᱚᱱᱟ ᱠᱟᱹᱢᱤᱢ ᱠᱟᱹᱢᱤ ᱠᱮᱫᱟ ᱵᱟᱝ, ᱤᱱᱟᱹ ᱦᱤᱞᱳᱜ ᱠᱷᱚᱱ ᱩᱱᱠᱩ ᱦᱚᱲ ᱜᱮ ᱟᱢᱟᱜ ᱛᱟᱭᱱᱚᱢ ᱛᱮᱠᱚ ᱟᱹᱪᱩᱨᱚᱜᱼᱟ ᱟᱨ ᱟᱹᱰᱤ ᱡᱳᱨ ᱠᱚ ᱱᱚᱠᱚᱞ ᱛᱟᱢᱟ, ᱟᱹᱰᱤ ᱡᱳᱨ ᱠᱚ ᱱᱚᱠᱚᱞ᱾ ᱱᱚᱣᱟ ᱜᱮ ᱪᱟᱹᱞᱩᱜ ᱠᱟᱱᱟ ᱱᱤᱛᱚᱜ ᱫᱚ᱾